ᱫᱷᱚᱱ ᱠᱷᱚᱱ ᱞᱟᱹᱴᱩ ᱜᱟᱛᱮ ᱫᱚ ᱵᱟᱹᱱᱩᱜ ᱠᱚᱣᱟ ᱟᱨ ᱵᱩᱫᱽᱫᱷᱤ ᱠᱷᱚᱱ ᱞᱟᱹᱴᱩ ᱫᱷᱚᱱ ᱫᱚ ᱵᱟᱹᱱᱩᱜᱼᱟ᱾ ᱡᱟᱦᱟᱸᱭ ᱢᱟᱹᱱᱢᱤᱭᱟᱝ ᱥᱚᱵᱷᱟᱵ ᱱᱟᱯᱟᱭ ᱵᱟᱹᱱᱩᱜᱼᱟ, ᱩᱱᱤ ᱢᱟᱹᱱᱢᱤᱭᱟᱝ ᱫᱚ ᱵᱷᱟᱜᱽᱭᱚ ᱦᱚᱸ ᱱᱟᱯᱟᱭ ᱵᱟᱹᱱᱩᱜᱼᱟ᱾ ᱵᱚᱠᱟ ᱦᱚᱲ ᱥᱚᱸᱜᱮ ᱫᱚ ᱜᱟᱛᱮᱜ ᱵᱟᱝ ᱫᱚᱨᱠᱟᱨ᱾ ᱡᱮᱢᱚᱱ ᱜᱮ ᱵᱚᱛᱚᱨ ᱦᱤᱡᱩᱜᱼᱟ, ᱛᱮᱢᱚᱱ ᱜᱮ ᱟᱠᱨᱚᱢᱚᱱ ᱠᱟᱛᱮ ᱪᱟᱵᱟ ᱩᱛᱟᱹᱨ ᱢᱮ᱾ ᱢᱩᱨᱠᱷᱚ ᱦᱚᱲ ᱞᱟᱹᱜᱤᱫ ᱯᱚᱛᱚᱵ, ᱠᱟᱬᱟ ᱦᱚᱲ ᱞᱟᱹᱜᱤᱫ ᱟᱹᱨᱥᱤ, ᱪᱮᱫ ᱠᱟᱹᱢᱤ ᱨᱮᱜᱮ ᱵᱟᱝ ᱞᱟᱜᱟᱜᱼᱟ᱾ ᱢᱳᱦᱤᱱᱤ ᱥᱚᱢᱟᱱ ᱵᱟᱹᱭᱨᱤ ᱟᱨ ᱨᱟᱸᱜᱟᱣ ᱥᱚᱢᱟᱱ ᱥᱮᱸᱜᱮᱞ ᱵᱟᱹᱱᱩᱜᱼᱟ᱾ ᱵᱤᱧᱟᱜ ᱵᱤᱥ ᱵᱟᱹᱱᱩᱜ ᱨᱮᱦᱚᱸ ᱵᱤᱥ ᱢᱮᱱᱟᱜ ᱞᱮᱠᱟ ᱜᱮ ᱫᱷᱟᱨᱚᱱᱟ ᱫᱚ ᱡᱟᱹᱨᱩᱲ᱾ ᱵᱩᱫᱽᱫᱷᱤᱢᱟᱱ ᱦᱚᱲ ᱫᱚ ᱥᱟᱶ ᱨᱮ ᱫᱚᱦᱚ ᱫᱚᱨᱠᱟᱨ᱾ ᱦᱚᱲᱟᱝ ᱫᱳᱥ ᱥᱮᱸᱫᱽᱨᱟ ᱵᱟᱹᱜᱤ ᱠᱟᱛᱮ ᱟᱯᱱᱟᱨ ᱫᱳᱥ ᱥᱩᱫᱷᱟᱹᱨ ᱢᱮ᱾ ᱚᱠᱚᱭ ᱦᱚᱸ ᱟᱯᱱᱟᱨ ᱨᱚᱦᱚᱥᱭᱚ ᱵᱟᱝ ᱞᱟᱹᱭ ᱫᱚᱨᱠᱟᱨ᱾ ᱵᱟᱹᱭᱨᱤᱭᱟᱝ ᱠᱚᱢᱡᱳᱨᱤ ᱵᱩᱡᱷᱟᱹᱣ ᱜᱮ ᱡᱤᱛᱠᱟᱹᱨ ᱫᱚ ᱠᱟᱱᱟ᱾ ᱵᱤᱱᱟᱹ ᱦᱩᱫᱤᱥ ᱵᱤᱪᱟᱹᱨ ᱠᱟᱛᱮ ᱠᱟᱹᱢᱤ ᱫᱚ ᱵᱤᱱᱟᱥ ᱨᱮᱭᱟᱜ ᱠᱟᱨᱚᱱ ᱦᱩᱭᱩᱜᱼᱟ᱾ ᱚᱵᱷᱟᱜᱤᱭᱟᱹ ᱢᱩᱥᱠᱤᱞ ᱵᱮᱲᱟ ᱫᱚ ᱵᱩᱡᱷᱟᱹᱣᱟᱱ ᱦᱚᱲ ᱜᱮ ᱥᱟᱢᱲᱟᱣ ᱞᱮᱭᱟ᱾ ᱡᱟᱦᱟᱸ ᱞᱮᱠᱟᱱ ᱚᱠᱛᱮ ᱜᱮ ᱫᱷᱳᱨᱡᱚ ᱫᱚᱦᱚᱭ ᱢᱮ᱾ ᱥᱟᱱᱛᱤ ᱟᱨ ᱫᱷᱳᱨᱡᱚ ᱵᱮᱜᱚᱨ ᱢᱩᱥᱠᱤᱞ ᱫᱚ ᱵᱟᱝ ᱯᱟᱨᱚᱢᱚᱜᱼᱟ᱾ ᱜᱮᱭᱟᱱ ᱟᱨᱡᱟᱣ ᱜᱮ ᱡᱚᱛᱚ ᱠᱷᱚᱱ ᱞᱟᱹᱴᱩ ᱠᱟᱹᱢᱤ ᱠᱟᱱᱟ᱾ ᱢᱚᱱᱮ ᱡᱤᱣᱤ ᱨᱮ ᱵᱷᱚᱨᱥᱟ ᱫᱚᱦᱚᱭ ᱢᱮ᱾ ᱱᱤᱨᱚᱱᱛᱚᱨ ᱯᱨᱚᱭᱟᱥ ᱜᱮ ᱥᱚᱯᱷᱚᱞ ᱨᱮᱭᱟᱜ ᱪᱟᱹᱵᱷᱤ ᱠᱟᱱᱟ᱾ ᱵᱷᱚᱭᱚᱢ ᱵᱚᱛᱚᱨ ᱫᱚ ᱪᱟᱵᱟᱭ ᱛᱟᱢ᱾ ᱨᱟᱸᱜᱟᱣ ᱛᱮᱜᱮ ᱢᱟᱹᱱᱢᱤᱭᱟᱝ ᱱᱟᱥ ᱫᱚ ᱦᱩᱭᱩᱜᱼᱟ᱾ ᱡᱟᱦᱟᱸᱭ ᱴᱷᱮᱱ ᱵᱩᱫᱽᱫᱷᱤ ᱢᱮᱱᱟᱜᱼᱟ, ᱩᱱᱤ ᱜᱮ ᱥᱚᱠᱛᱤᱥᱟᱞᱤ ᱫᱚ᱾ ᱠᱩᱠᱢᱩ ᱯᱩᱨᱟᱹᱣ ᱞᱟᱹᱜᱤᱫ ᱫᱚ ᱠᱟᱡᱟᱠ ᱠᱟᱹᱢᱤ ᱫᱚᱨᱠᱟᱨ᱾ ᱱᱤᱛᱤ ᱵᱮᱜᱚᱨ ᱨᱟᱡᱽᱱᱤᱛᱤ ᱫᱚ ᱟᱫᱷᱩᱨᱟ ᱜᱮᱭᱟ᱾ ᱵᱟᱹᱭᱨᱤ ᱫᱚ ᱛᱤᱥ ᱦᱚᱸ ᱠᱚᱢᱡᱳᱨ ᱟᱞᱚᱢ ᱵᱷᱟᱹᱵᱤᱭᱮᱭᱟ᱾ ᱥᱚᱯᱷᱚᱞ ᱨᱮᱭᱟᱝ ᱰᱟᱦᱟᱨ ᱫᱚ ᱡᱟᱹᱱᱩᱢ ᱜᱮ ᱛᱟᱦᱮᱱᱟ᱾ ᱢᱚᱪᱟ ᱨᱮᱭᱟᱝ ᱞᱟᱜᱟᱢ ᱛᱮ ᱥᱚᱱᱢᱟᱱ ᱫᱚ ᱧᱟᱢᱚᱜᱼᱟ᱾ ᱫᱷᱳᱨᱡᱚ ᱟᱨ ᱥᱟᱦᱚᱥ ᱛᱮᱜᱮ ᱡᱚᱛᱚ ᱞᱮᱠᱟᱱ ᱥᱚᱢᱚᱥᱭᱟ ᱥᱚᱢᱟᱫᱷᱟᱱᱚᱜᱼᱟ᱾ ᱜᱟᱛᱮ ᱟᱨ ᱵᱟᱹᱭᱨᱤ ᱵᱩᱡᱷᱟᱹᱣ ᱠᱟᱛᱮᱱ ᱜᱮ ᱠᱚᱨᱟᱣ ᱫᱚᱨᱠᱟᱨ᱾ ᱫᱩᱞᱟᱹᱲ ᱱᱟᱹᱲᱤ ᱛᱮᱜᱮ ᱢᱟᱹᱱᱢᱤ ᱫᱚᱠᱚ ᱛᱚᱞᱚᱜᱼᱟ᱾ ᱵᱟᱹᱲᱤᱡ ᱦᱚᱲ ᱥᱟᱞᱟᱜ ᱫᱚ ᱛᱤᱥ ᱦᱚᱸ ᱟᱞᱚᱢ ᱜᱟᱛᱮᱜᱼᱟ᱾ ᱚᱠᱛᱮ ᱨᱮᱭᱟᱝ ᱠᱚᱫᱚᱨ ᱫᱚᱦᱚᱭ ᱢᱮ᱾ ᱚᱯᱚᱢᱟᱱ ᱨᱮᱭᱟᱝ ᱵᱟᱫᱞᱟ ᱫᱷᱤᱨᱟᱹᱡ ᱫᱚᱦᱚ ᱠᱟᱛᱮᱱ ᱦᱟᱛᱟᱣ ᱫᱚᱨᱠᱟᱨ᱾ ᱡᱟᱦᱟᱸᱭ ᱴᱷᱮᱱ ᱫᱷᱳᱨᱡᱚ ᱢᱮᱱᱟᱜᱼᱟ, ᱩᱱᱤ ᱜᱮ ᱞᱟᱹᱴᱩ ᱦᱩᱞᱜᱟᱹᱨᱤᱭᱟᱹ ᱫᱚ᱾ ᱮᱴᱟᱜ ᱦᱚᱲ ᱜᱟᱹᱞᱛᱤ ᱛᱮᱦᱚᱸ ᱪᱮᱫᱚᱜ ᱫᱚᱨᱠᱟᱨ᱾ ᱡᱤᱭᱚᱱ ᱨᱮᱭᱟᱜ ᱩᱫᱮᱥᱭᱚ ᱥᱩᱢᱩᱝ ᱫᱷᱚᱱ ᱟᱨᱡᱟᱣ ᱫᱚ ᱵᱟᱝ ᱫᱚᱨᱠᱟᱨ᱾ ᱥᱚᱯᱷᱚᱞᱚᱛᱟ ᱞᱟᱹᱜᱤᱫ ᱚᱱᱩᱥᱟᱥᱚᱱ ᱫᱚ ᱟᱹᱰᱤ ᱡᱟᱹᱨᱩᱲᱟ᱾ ᱱᱤᱨᱳᱜᱽ ᱦᱚᱲᱢᱚ ᱜᱮ ᱡᱚᱛᱚ ᱠᱷᱚᱱ ᱞᱟᱹᱴᱩ ᱫᱷᱚᱱ ᱫᱚ᱾ ᱜᱟᱛᱮ ᱨᱮᱦᱚᱸ ᱥᱚᱱᱛᱩᱞᱚᱱ ᱫᱚᱨᱠᱟᱨ᱾ ᱟᱯᱱᱟᱨ ᱭᱳᱡᱚᱱᱟ ᱫᱚ ᱩᱠᱩ ᱫᱚᱦᱚᱭ ᱢᱮ᱾ ᱭᱳᱡᱚᱱᱟ ᱩᱠᱩ ᱠᱟᱛᱮᱫ ᱜᱮ ᱥᱚᱯᱷᱚᱞᱚᱛᱟ ᱫᱚ ᱧᱟᱢᱚᱜᱼᱟ᱾ ᱵᱤᱱᱚᱢᱵᱨᱚᱛᱟ ᱜᱮ ᱟᱥᱚᱞ ᱜᱩᱱ ᱫᱚ ᱠᱟᱱᱟ᱾ ᱱᱚᱣᱟ ᱛᱮᱜᱮ ᱡᱚᱛᱚ ᱦᱚᱲᱟᱜ ᱢᱚᱱᱮᱭ ᱨᱤᱡᱷᱟᱹᱣᱟ᱾ ᱡᱟᱦᱟᱸᱭ ᱮᱴᱟᱜ ᱦᱚᱲᱮ ᱥᱚᱱᱢᱟᱱ ᱠᱚᱣᱟ, ᱩᱱᱤᱜᱮ ᱥᱚᱱᱢᱟᱱ ᱫᱚᱭ ᱧᱟᱢᱟ᱾ ᱥᱤᱠᱪᱷᱟ ᱫᱚ ᱚᱱᱟ ᱠᱟᱱᱟ, ᱡᱟᱦᱟᱸ ᱫᱚ ᱥᱟᱹᱦᱤ ᱟᱨ ᱜᱟᱞᱟᱛ ᱨᱮᱭᱟᱜ ᱯᱷᱟᱨᱟᱠ ᱮ ᱞᱟᱹᱭᱟ᱾ ᱵᱚᱠᱟ ᱦᱚᱲ ᱮᱴᱟᱜ ᱦᱚᱲᱟᱜ ᱜᱟᱹᱞᱛᱤ ᱠᱷᱚᱱᱟᱜ ᱪᱮᱫ ᱦᱚᱸ ᱵᱟᱭ ᱪᱮᱫᱚᱜᱼᱟ᱾ ᱫᱷᱚᱱ ᱛᱮ ᱦᱚᱲᱟᱜ ᱩᱯᱨᱩᱢ ᱫᱚ ᱵᱟᱝ ᱦᱩᱭᱩᱜᱼᱟ, ᱩᱱᱤᱭᱟᱜ ᱠᱚᱨᱢᱚ ᱛᱮ ᱦᱩᱭᱩᱜᱼᱟ᱾ ᱡᱟᱦᱟᱸᱭᱟᱜ ᱢᱚᱱᱮ ᱥᱟᱱᱛᱤ ᱜᱮᱛᱟᱭᱟ, ᱩᱱᱤ ᱜᱮ ᱰᱷᱮᱨ ᱥᱚᱠᱛᱤᱥᱟᱞᱤ ᱫᱚ᱾ ᱜᱮᱭᱟᱱ ᱨᱮᱭᱟᱜ ᱯᱟᱥᱱᱟᱣ ᱜᱮ ᱢᱟᱪᱮᱫ ᱠᱚᱣᱟᱜ ᱫᱚ ᱞᱟᱹᱴᱩ ᱫᱷᱚᱨᱢᱚ ᱠᱟᱱᱟ᱾ ᱠᱚᱨᱢᱚ ᱜᱮ ᱢᱟᱹᱱᱢᱤᱭᱟᱜ ᱩᱯᱨᱩᱢ ᱫᱚ᱾ ᱚᱠᱛᱮ ᱨᱮᱭᱟᱜ ᱜᱩᱱ ᱵᱩᱡᱷᱟᱹᱣ ᱦᱚᱲ ᱛᱤᱥ ᱦᱚᱸ ᱵᱟᱭ ᱚᱥᱚᱯᱷᱚᱞᱚᱜᱼᱟ᱾ ᱵᱟᱹᱲᱤᱡ ᱥᱚᱝᱜᱚᱛᱤ ᱠᱷᱚᱱ ᱫᱚ ᱦᱟᱢᱮᱥᱟ ᱵᱟᱧᱪᱟᱜ ᱢᱮ᱾ ᱟᱯᱱᱟᱨᱟᱝ ᱵᱟᱹᱲᱤᱡ ᱥᱩᱫᱷᱨᱟᱹᱣ ᱜᱮ ᱱᱟᱯᱟᱭᱚᱜᱼᱟ᱾ ᱜᱟᱛᱮ ᱨᱮᱭᱟᱝ ᱟᱫᱷᱟᱨ ᱫᱚ ᱫᱩᱞᱟᱹᱲ ᱟᱨ ᱵᱤᱥᱣᱟᱹᱥ ᱠᱟᱱᱟ᱾ ᱥᱟᱹᱨᱤ ᱥᱚᱠᱛᱤ ᱫᱚ ᱟᱛᱢᱟ ᱥᱚᱝᱭᱚᱢ ᱨᱮ ᱢᱮᱱᱟᱜᱼᱟ᱾ ᱥᱚᱯᱷᱚᱞᱚᱛᱟ ᱡᱤᱭᱚᱱ ᱨᱮᱭᱟᱝ ᱦᱤᱥᱥᱟᱹ ᱠᱟᱱᱟ, ᱱᱚᱣᱟ ᱛᱮ ᱵᱚᱛᱚᱨᱚᱜ ᱫᱚ ᱵᱟᱝ ᱫᱚᱨᱠᱟᱨ᱾ ᱡᱤᱭᱚᱱ ᱨᱮ ᱡᱚᱛᱚᱣᱟᱜ ᱜᱮ ᱢᱤᱫ ᱜᱷᱟᱹᱲᱤ ᱞᱟᱹᱜᱤᱫ, ᱚᱱᱟᱛᱮ ᱢᱟᱹᱱᱢᱤ ᱫᱚ ᱫᱷᱳᱨᱡᱚ ᱫᱚᱦᱚ ᱫᱚᱨᱠᱟᱨ᱾ ᱡᱟᱦᱟᱸᱭ ᱟᱯᱱᱟᱨ ᱢᱚᱱ ᱵᱟᱭ ᱱᱤᱭᱚᱱᱛᱨᱚᱱ ᱠᱮᱭᱟ, ᱩᱱᱤ ᱦᱚᱲ ᱫᱚ ᱪᱤᱠᱟᱭ ᱱᱤᱭᱚᱱᱛᱨᱚᱱᱮᱭᱟ? ᱡᱟᱦᱟᱸᱭ ᱵᱤᱵᱮᱠ ᱵᱟᱹᱱᱩᱜ ᱛᱟᱭᱟ, ᱩᱱᱤ ᱜᱮᱭᱟᱱ ᱥᱟᱜᱚᱨ ᱨᱮ ᱰᱩᱵᱩᱡ ᱮ ᱛᱟᱦᱮᱱ ᱨᱮᱦᱚᱸ ᱚᱜᱮᱭᱟᱱ ᱜᱮᱭ ᱛᱟᱦᱮᱱᱟ᱾ ᱥᱟᱹᱨᱤ ᱜᱟᱛᱮ ᱫᱚᱭ ᱩᱱᱤ ᱠᱟᱱᱟ, ᱡᱟᱦᱟᱸᱭ ᱫᱚ ᱢᱩᱥᱠᱤᱞ ᱵᱮᱲᱟ ᱨᱮ ᱜᱚᱲᱚᱭ ᱮᱢᱚᱜᱼᱟ᱾ ᱫᱷᱚᱱ ᱨᱮᱭᱟᱝ ᱡᱚᱜᱟᱣ ᱫᱚᱨᱠᱟᱨ, ᱚᱱᱟ ᱠᱷᱚᱱ ᱦᱚᱸ ᱵᱟᱹᱲᱛᱤ ᱞᱟᱹᱠᱛᱤ ᱵᱷᱟᱹᱜᱤ ᱠᱟᱹᱢᱤ ᱨᱮ ᱠᱷᱚᱨᱪᱟ᱾ ᱜᱮᱭᱟᱱ ᱜᱮ ᱡᱚᱛᱚ ᱠᱷᱚᱱ ᱞᱟᱹᱴᱩ ᱫᱷᱚᱱ ᱠᱟᱱᱟ, ᱡᱟᱦᱟᱸ ᱫᱚ ᱛᱤᱥ ᱦᱚᱸ ᱵᱟᱝ ᱪᱟᱵᱟᱜᱼᱟ᱾